ᱫᱷᱳᱠᱟᱨ ᱡᱷᱟᱨᱟ ᱡᱷᱟᱨᱠᱷᱚᱸᱰ ᱨᱟᱡᱽ ᱨᱮᱭᱟᱜ ᱫᱩᱢᱠᱟ ᱡᱤᱞᱟ ᱨᱮᱭᱟᱜ ᱢᱤᱫᱴᱮᱡ ᱰᱮᱰ ᱟᱛᱳ᱾ ᱱᱚᱣᱟ ᱟᱛᱳ ᱨᱮᱜᱮ ᱤᱧᱟᱹᱜ ᱡᱟᱱᱟᱢ ᱫᱚ ᱢᱤᱫᱴᱮᱡ ᱵᱤᱫᱤᱱ ᱜᱷᱟᱨᱚᱸᱡᱽ ᱨᱮ ᱦᱩᱭ ᱞᱮᱱᱟ᱾ ᱤᱧ ᱵᱟᱵᱟ ᱫᱚ ᱥᱠᱩᱞ ᱢᱟᱦᱟᱥᱚᱭᱮ ᱛᱟᱦᱮᱸ ᱠᱟᱱᱟ ᱟᱨ ᱚᱱᱟ ᱤᱭᱟᱹᱛᱮ ᱟᱞᱮᱭᱟᱜ ᱡᱤᱵᱚᱱ ᱫᱚ ᱵᱟᱹᱠᱤ ᱡᱚᱛᱚ ᱜᱤᱫᱽᱨᱟᱹ ᱠᱷᱚᱱ ᱟᱹᱰᱤ ᱡᱩᱫᱟᱹ ᱛᱟᱦᱮᱸ ᱠᱟᱱᱟ᱾ ᱟᱞᱮ ᱫᱚ ᱢᱤᱫᱴᱮᱡ ᱟᱹᱰᱤ ᱰᱤᱥᱤᱯᱞᱤᱱ ᱢᱟᱦᱚᱞ ᱨᱮᱞᱮ ᱦᱟᱨᱟᱭᱮᱱᱟ᱾ ᱟᱞᱮ ᱫᱚ ᱠᱟᱹᱴᱤᱡ ᱨᱮ ᱤᱧ ᱵᱟᱵᱟ ᱟᱹᱰᱤ ᱟᱸᱴ ᱞᱮ ᱵᱚᱛᱚᱨᱟᱭ ᱠᱟᱱ ᱛᱟᱦᱮᱸ ᱠᱟᱱᱟ᱾ ᱟᱫᱚ ᱵᱚᱨᱚᱝ ᱛᱟᱠ ᱛᱟᱠ ᱨᱮ ᱦᱚᱲᱤᱧ ᱢᱮᱛᱟ ᱠᱚᱣᱟ ᱡᱮ ᱚᱱᱟ ᱠᱚ ᱫᱤᱱ ᱡᱩᱫᱤ ᱢᱤᱫᱴᱮᱡ ᱛᱟᱹᱨᱩᱵ ᱟᱨ ᱤᱧ ᱵᱟᱵᱟ ᱢᱤᱫᱴᱷᱮᱡ ᱯᱟᱱᱛᱮ ᱠᱟᱛᱮ ᱠᱚ ᱛᱤᱸᱜᱩ ᱠᱟᱹᱠᱤᱱ ᱟᱨ ᱠᱚ ᱢᱤᱛᱟᱹᱧ ᱪᱟᱞᱟᱣ ᱠᱟᱛᱮ ᱢᱤᱫᱴᱮᱡ ᱨᱮ ᱦᱟᱹᱲᱩᱵᱚᱜ ᱢᱮ, ᱛᱚᱵᱮ ᱛᱟᱹᱨᱩᱵ ᱨᱮᱧ ᱦᱟᱹᱲᱩᱵᱚᱜᱼᱟ, ᱤᱧ ᱵᱟᱵᱟ ᱨᱮᱫᱚ ᱵᱟᱝ᱾ ᱢᱮᱱᱠᱷᱟᱱ ᱤᱧ ᱜᱚᱜᱚ ᱫᱚ ᱚᱱᱟ ᱨᱮᱱᱟᱝ ᱴᱷᱤᱠ ᱩᱞᱴᱟᱹᱣ᱾ ᱩᱱᱤ ᱫᱚ ᱢᱤᱫᱴᱮᱡ ᱟᱹᱰᱤ ᱫᱩᱞᱟᱹᱲᱤᱭᱟᱹ ᱦᱚᱲ᱾ ᱤᱱᱯᱷᱮᱠᱴ, ᱤᱧ ᱜᱚᱜᱚ ᱵᱟᱭ ᱛᱟᱦᱮᱱ ᱠᱷᱟᱱ ᱦᱚᱛᱮᱡ ᱫᱩᱞᱟᱹᱲ ᱪᱮᱫ ᱠᱟᱱᱟ ᱢᱮᱱᱛᱮ ᱤᱧ ᱫᱚ ᱚᱦᱚᱧ ᱵᱟᱰᱟᱭ ᱠᱮᱭᱟ᱾ ᱦᱟᱭ ᱥᱠᱩᱞ ᱞᱟᱹᱜᱤᱫ ᱤᱧ ᱫᱚ ᱠᱟᱭᱨᱟᱵᱚᱱᱤ ᱨᱮᱱᱟᱝ ᱵᱳᱨᱰᱤᱝ ᱥᱠᱩᱞ ᱛᱮᱠᱚ ᱠᱳᱞ ᱠᱤᱫᱤᱧᱟ᱾ ᱢᱚᱱᱮ ᱢᱚᱱᱮ ᱛᱮᱧ ᱠᱩᱥᱤᱭᱮᱱᱟ, ᱪᱚᱞᱚ, ᱤᱧ ᱵᱟᱵᱟ ᱠᱷᱚᱱᱤᱧ ᱦᱮᱡ ᱯᱷᱟᱨᱟᱠ ᱮᱱᱟ᱾ ᱢᱮᱱᱠᱷᱟᱱ ᱱᱚᱰᱮ ᱢᱟ ᱚᱱᱟ ᱨᱮᱱᱟᱜ ᱩᱞᱴᱟᱹᱣ ᱦᱩᱭᱮᱱ᱾ ᱱᱚᱰᱮ ᱫᱚ ᱱᱚᱝᱠᱟ ᱦᱩᱭᱱᱟ, ᱡᱮᱢᱚᱱ ᱟᱢ ᱫᱚ ᱯᱩᱥᱤ ᱧᱮᱞ ᱛᱮᱢ ᱫᱟᱹᱲᱮᱫ ᱛᱟᱦᱮᱸᱫ ᱟᱨ ᱢᱤᱫᱴᱮᱡ ᱠᱩᱞᱟᱜ ᱫᱟᱸᱫᱮᱨ ᱛᱮᱢ ᱧᱤᱨ ᱵᱚᱞᱚᱭᱮᱱ᱾ ᱟᱞᱮ ᱨᱮᱱ ᱚᱠᱚᱭ ᱦᱳᱥᱴᱮᱞ ᱣᱟᱨᱰᱮᱱ ᱮ ᱛᱟᱦᱮᱸ ᱠᱟᱱ, ᱩᱱᱤ ᱫᱚ 6.5 ᱯᱷᱤᱴ ᱩᱥᱩᱞ, ᱟᱨᱢᱤ ᱨᱤᱴᱟᱭᱟᱨ, ᱟᱨ ᱤᱧᱟᱹᱜ ᱦᱩᱫᱤᱥ ᱞᱮᱠᱟ ᱫᱷᱟᱨᱟᱛᱮ ᱩᱱᱤ ᱫᱚ ᱤᱧ ᱵᱟᱵᱟ ᱠᱷᱚᱱ ᱦᱚᱸ ᱟᱨ ᱵᱟᱹᱲᱛᱤ ᱥᱴᱨᱤᱠᱴ ᱦᱚᱲᱮ ᱛᱟᱦᱮᱸ ᱠᱟᱱᱟ᱾ ᱦᱟᱭ ᱥᱠᱩᱞ ᱯᱟᱥ ᱠᱟᱛᱮ ᱤᱧ ᱵᱟᱵᱟ ᱫᱚ ᱠᱚᱞᱮᱡᱽ ᱯᱟᱲᱦᱟᱜ ᱞᱟᱹᱜᱤᱫ ᱨᱟᱸᱪᱤᱭ ᱠᱩᱞ ᱠᱤᱫᱤᱧᱟ᱾ ᱟᱨ ᱜᱚ ᱵᱟᱵᱟ ᱠᱷᱚᱡ ᱠᱟᱨᱤᱵ 350 ᱠᱤᱞᱳᱢᱤᱴᱟᱨ ᱥᱟᱺᱜᱤᱧ ᱯᱟᱹᱦᱤᱞ ᱫᱚᱢ ᱱᱚᱝᱠᱟᱧ ᱟᱴᱠᱟᱨ ᱠᱮᱫᱟ ᱡᱮ ᱤᱧ ᱫᱚᱧ ᱟᱡᱟᱫ ᱜᱮᱭᱟ᱾ ᱪᱮᱫ ᱥᱟᱱᱟ ᱠᱤᱫᱤᱧ, ᱚᱱᱟᱜᱤᱧ ᱚᱱᱠᱟ ᱠᱮᱫᱟ᱾ ᱟᱨ ᱞᱟᱦᱟ ᱞᱟᱦᱟ ᱫᱚ ᱟᱹᱰᱤ ᱢᱚᱡᱽ ᱟᱹᱭᱠᱟᱹᱣ ᱮᱱᱟ, ᱢᱮᱱᱠᱷᱟᱱ ᱵᱟᱹᱭ ᱵᱟᱹᱭ ᱛᱮ ᱱᱚᱣᱟ ᱤᱧᱟᱹᱜ ᱯᱷᱨᱤᱰᱚᱢ ᱥᱮ ᱟᱡᱟᱫᱤ ᱫᱚ ᱟᱭᱢᱟ ᱨᱚᱠᱚᱢᱟᱜ ᱛᱚᱱᱚᱞ ᱨᱮᱭ ᱛᱚᱞ ᱠᱤᱫᱤᱧᱟ᱾ ᱟᱨ ᱤᱧᱟᱹᱜ ᱡᱤᱵᱚᱱ ᱨᱮ ᱟᱹᱰᱤ ᱨᱚᱠᱚᱢᱟᱜ ᱵᱟᱹᱲᱤᱡ ᱟᱫᱚᱛ ᱠᱚ ᱦᱮᱡ ᱮᱱᱟ, ᱟᱨ ᱚᱠᱟᱴᱟᱜ ᱨᱮᱱ ᱤᱧ ᱫᱚ ᱢᱤᱫᱴᱮᱡ ᱜᱳᱞᱟᱢᱤᱧ ᱵᱮᱱᱟᱣ ᱮᱱ᱾ ᱤᱧ ᱟᱹᱰᱤ ᱟᱸᱴᱤᱧ ᱠᱩᱨᱩᱢᱩᱴᱩ ᱠᱮᱫᱟ ᱚᱱᱟ ᱜᱳᱞᱟᱢ ᱠᱷᱚᱡ ᱪᱷᱟᱰᱟᱜ ᱞᱟᱹᱜᱤᱫ, ᱢᱮᱱᱠᱷᱟᱱ ᱵᱟᱹᱧ ᱪᱷᱟᱰᱟᱣ ᱫᱟᱲᱮᱭᱟᱫᱟ᱾ ᱴᱷᱤᱠ ᱚᱱᱟ ᱠᱚ ᱫᱤᱱ ᱜᱮ ᱡᱚᱱ ᱥᱚᱨᱮᱱ ᱤᱧ ᱥᱚᱸᱜᱮ ᱯᱟᱲᱦᱟᱜ ᱞᱟᱹᱜᱤᱫ ᱨᱟᱸᱪᱤᱭ ᱦᱮᱡ ᱮᱱᱟ᱾ ᱟᱹᱞᱤᱧ ᱫᱚ ᱦᱟᱭ ᱥᱠᱩᱞ ᱨᱮ ᱢᱤᱫ ᱛᱮᱞᱤᱧ ᱯᱟᱲᱦᱟᱣ ᱟᱠᱟᱱᱟ, ᱢᱮᱱᱠᱷᱟᱱ ᱦᱟᱭ ᱥᱠᱩᱞ ᱨᱮᱫᱚ ᱡᱚᱱ ᱫᱚ ᱛᱷᱚᱲᱟ ᱱᱟᱴᱠᱷᱟᱴ ᱥᱴᱩᱰᱮᱱᱴ ᱨᱩᱯ ᱨᱮ ᱵᱟᱰᱟᱭᱚᱜ ᱠᱟᱱ ᱛᱟᱦᱮᱸ ᱠᱟᱱᱟ᱾ ᱢᱮᱱᱠᱷᱟᱱ ᱛᱤᱨᱮ ᱨᱟᱸᱪᱤ ᱨᱮᱭ ᱦᱮᱡ ᱮᱱᱟ, ᱚᱸᱰᱮ ᱩᱱᱤᱭᱟᱜ ᱡᱤᱵᱚᱱ ᱫᱚ ᱮᱠᱫᱚᱢ ᱵᱚᱫᱚᱞ ᱟᱠᱟᱱ ᱛᱟᱦᱮᱸ ᱠᱟᱱᱟ᱾ ᱟᱫᱚᱧ ᱢᱮᱛᱟ ᱫᱮᱭᱟ, "ᱡᱚᱱ, ᱪᱤᱠᱟᱹᱭᱮᱱᱟ? ᱪᱤᱠᱟ ᱵᱚᱫᱚᱞᱮᱱ ᱛᱟᱢᱟ ᱟᱢᱟᱜ ᱡᱤᱵᱚᱱ?" ᱟᱫᱚ ᱩᱱᱤᱭ ᱢᱮᱛᱟ ᱫᱤᱧᱟ, "ᱯᱨᱚᱵᱷᱩ ᱡᱤᱥᱩ ᱢᱟᱹᱥᱤ ᱵᱚᱫᱚᱞ ᱠᱮᱫ ᱛᱤᱧᱟ᱾" ᱢᱮᱱ ᱠᱮᱫᱟᱭ, "ᱯᱨᱚᱵᱷᱩ ᱡᱤᱥᱩ ᱢᱟᱹᱥᱤ ᱫᱚᱭ ᱤᱥᱥᱚᱨ ᱠᱟᱱᱟ ᱟᱨ ᱩᱱᱤ ᱫᱚ ᱤᱧᱟᱹᱜ ᱡᱤᱵᱚᱱᱮ ᱵᱚᱫᱚᱞ ᱟᱠᱟᱫᱟ᱾" ᱤᱧ ᱦᱚᱸ ᱵᱚᱫᱚᱞᱚᱜ ᱥᱟᱱᱟᱭᱤᱫᱤᱧ ᱠᱟᱱ ᱛᱟᱦᱮᱸ ᱠᱟᱱᱟ᱾ ᱢᱮᱱᱠᱷᱟᱱ ᱚᱱᱟ ᱠᱚ ᱫᱤᱱ ᱤᱧ ᱫᱚ ᱤᱥᱥᱚᱨ ᱨᱮ ᱫᱚ ᱯᱟᱹᱛᱭᱟᱹᱣ ᱵᱟᱝ ᱛᱟᱦᱮᱸ ᱠᱟᱱ ᱛᱤᱧᱟᱹ᱾ ᱢᱮᱱᱠᱷᱟᱱ ᱛᱤᱨᱮ ᱡᱚᱱ ᱯᱨᱚᱵᱷᱩ ᱡᱤᱥᱩ ᱢᱟᱹᱥᱤ ᱵᱟᱵᱚᱛ ᱮ ᱞᱟᱹᱭ ᱟᱹᱫᱤᱧᱟ, ᱤᱧᱤᱧ ᱢᱮᱱ ᱠᱮᱫᱟ, "ᱟᱪᱪᱷᱟ, ᱴᱷᱤᱠ ᱜᱮᱭᱟ, ᱯᱟᱹᱛᱭᱟᱹᱣ ᱞᱮᱜᱟᱜ ᱠᱟᱹᱱᱟᱹᱧ᱾" ᱟᱨ ᱚᱱᱟ ᱤᱭᱟᱹᱛᱮ ᱫᱤᱱᱟᱹᱢ ᱦᱤᱞᱳᱜ ᱥᱮᱛᱟᱜ ᱢᱤᱫᱴᱮᱡ ᱰᱮᱫ ᱰᱮᱫ ᱠᱚᱭ ᱡᱚᱝ ᱤᱧ ᱮᱦᱚᱵ ᱠᱮᱫᱟ᱾ ᱫᱤᱱᱟᱹᱢ ᱦᱤᱞᱳᱜ ᱜᱤᱧ ᱤᱠᱷᱲᱩᱢᱚᱜ ᱟᱹᱧ ᱟᱨᱤᱧ ᱠᱚᱭᱟ, ᱢᱮᱱᱟᱹᱧ, "ᱯᱨᱚᱵᱷᱩ ᱡᱤᱥᱩ ᱢᱟᱹᱥᱤ, ᱡᱩᱫᱤ ᱟᱢᱮᱢ ᱤᱥᱥᱚᱨ ᱠᱟᱱ ᱠᱷᱟᱡ, ᱛᱚᱵᱮ ᱤᱧᱟᱹᱜ ᱡᱤᱵᱚᱱ ᱵᱚᱫᱚᱞ ᱢᱮ᱾" ᱟᱨ ᱥᱟᱹᱨᱤᱜᱮ, 13 ᱥᱤᱛᱚᱢᱵᱚᱨ 1988, ᱯᱨᱚᱵᱷᱩ ᱡᱤᱥᱩ ᱢᱟᱹᱥᱤ ᱤᱧᱟᱹᱜ ᱡᱤᱵᱚᱱᱮ ᱡᱚᱴᱮᱫ ᱠᱮᱫᱟ ᱟᱨ ᱩᱱ ᱦᱤᱞᱳᱜ ᱠᱷᱚᱡ ᱤᱧᱟᱹᱜ ᱡᱤᱵᱚᱱᱮ ᱵᱚᱫᱚᱞ ᱠᱮᱫᱟ᱾ ᱤᱱᱟᱹ ᱛᱟᱭᱚᱢ ᱯᱨᱚᱵᱷᱩ ᱡᱤᱥᱩ ᱢᱟᱹᱥᱤᱭᱟᱜ ᱠᱟᱛᱷᱟ, ᱚᱠᱟ ᱫᱚ ᱵᱟᱭᱵᱮᱞ ᱨᱮ ᱚᱞ ᱟᱠᱟᱱ, ᱯᱟᱲᱦᱟᱜ ᱤᱧ ᱮᱦᱚᱵ ᱮᱱᱟ᱾ ᱟᱨ ᱤᱧ ᱵᱟᱰᱟᱭ ᱠᱮᱫᱟ ᱡᱮ ᱯᱨᱚᱵᱷᱩ ᱡᱤᱥᱩ ᱢᱟᱹᱥᱤ ᱫᱚ ᱤᱧᱟᱹᱜ ᱠᱟᱹᱭ ᱞᱟᱹᱜᱤᱫ ᱠᱨᱩᱥ ᱠᱟᱴ ᱨᱮ ᱫᱟᱬᱮ ᱟᱠᱟᱱᱟ᱾ ᱟᱨ ᱮᱠᱮᱱ ᱤᱱᱟᱹ ᱢᱚᱛᱚ ᱫᱚ ᱵᱟᱝ, ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱛᱮ ᱩᱱᱤ ᱫᱚ ᱤᱧᱟᱹᱜ ᱡᱚᱛᱚ ᱠᱟᱹᱭᱮ ᱤᱠᱟᱹᱭ ᱛᱤᱧᱟᱹ ᱟᱨ ᱤᱥᱥᱚᱨ ᱨᱮᱱ ᱜᱤᱫᱽᱨᱟᱹᱭ ᱵᱮᱱᱟᱣ ᱤᱧᱟᱹ᱾ ᱟᱨ ᱚᱱᱟ ᱪᱷᱟᱰᱟ ᱠᱟᱛᱮ ᱤᱧ ᱫᱚ ᱩᱱᱤ ᱡᱟᱭᱡᱩᱜᱽ ᱡᱤᱭᱚᱱᱮ ᱤᱢᱟᱹᱧᱟ᱾ ᱯᱨᱚᱵᱷᱩ ᱡᱤᱥᱩ ᱢᱟᱹᱥᱤ ᱵᱟᱵᱟᱧᱪᱟᱣᱤᱡ ᱢᱮᱱ ᱠᱟᱛᱮ ᱟᱸᱜᱚᱪᱮ, ᱱᱚᱣᱟ ᱫᱚ ᱤᱧᱟᱹᱜ ᱡᱤᱵᱚᱱ ᱨᱮᱱᱟᱜ ᱡᱚᱛᱚ ᱠᱷᱚᱡ ᱫᱟᱢᱟᱱᱟᱜ ᱠᱟᱛᱷᱟ ᱠᱟᱱᱟ᱾ ᱟᱨ ᱤᱧ ᱵᱟᱰᱟᱭ ᱠᱮᱫᱟ ᱡᱮ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱜ ᱛᱮ ᱤᱧ ᱫᱚ ᱠᱟᱹᱭ ᱤᱠᱟᱹᱣ ᱠᱟᱱ ᱛᱤᱧᱟᱹ, ᱤᱧ ᱫᱚ ᱤᱥᱥᱚᱨ ᱨᱮᱱ ᱜᱤᱫᱽᱨᱟᱹᱧ ᱦᱩᱭ ᱟᱠᱟᱱᱟ ᱟᱨ ᱤᱧ ᱫᱚ ᱡᱟᱭᱡᱩᱜᱽ ᱡᱤᱭᱚᱱ ᱢᱮᱱᱟᱜ ᱛᱤᱧᱟᱹ᱾ ᱟᱫᱚ ᱡᱩᱫᱤ ᱟᱢ ᱦᱚᱸ ᱯᱨᱚᱵᱷᱩ ᱡᱤᱥᱩ ᱢᱟᱹᱥᱤ ᱨᱮᱢ ᱯᱟᱹᱛᱭᱟᱹᱜ, ᱛᱚᱵᱮ ᱩᱱᱤ ᱫᱚ ᱟᱢᱟᱜ ᱡᱚᱛᱚ ᱠᱟᱹᱭ ᱤᱠᱟᱹᱭ ᱛᱟᱢᱟ ᱟᱨ ᱤᱥᱥᱚᱨ ᱨᱮᱱ ᱜᱤᱫᱽᱨᱟᱹᱭ ᱞᱮᱠᱷᱟ ᱢᱮᱭᱟ᱾ ᱟᱨ ᱮᱠᱮᱱ ᱤᱱᱟᱹ ᱢᱚᱛᱚ ᱫᱚ ᱵᱟᱝ, ᱟᱢ ᱫᱚ ᱡᱟᱭᱡᱩᱜᱽ ᱡᱤᱭᱚᱱᱮᱢ ᱧᱟᱢᱟ᱾